ᱛᱤᱱᱟᱹᱝ ᱜᱟᱱ ᱩᱞᱴᱟᱹ ᱢᱮᱱᱮᱛ ᱟᱹᱲᱟᱹ ᱠᱚᱵᱚᱱ ᱧᱮᱞᱟ᱾ ᱱᱚᱣᱟ ᱨᱮ 131 ᱟᱨ ᱵᱟᱝ 131 ᱜᱚᱴᱟᱝ ᱩᱞᱴᱟᱹ ᱢᱮᱱᱮᱛ ᱟᱹᱲᱟᱹ ᱠᱚ ᱢᱮᱱᱟᱜᱼᱟ᱾ ᱚᱛ, ᱥᱮᱨᱢᱟ, ᱚᱥᱟᱨ, ᱱᱟᱱᱦᱟ ᱟᱨ ᱵᱟᱝ ᱪᱤᱨᱤᱫ, ᱚᱯᱚᱴ, ᱯᱚᱴᱟᱣ, ᱚᱴᱟᱜ, ᱫᱟᱯᱟᱞ, ᱚᱫᱟ, ᱨᱚᱦᱚᱲ, ᱚᱢᱚᱱ, ᱵᱟᱝ ᱚᱢᱚᱱ, ᱚᱞᱚᱜ, ᱢᱩᱨᱩᱠ, ᱜᱚᱦᱚᱲ, ᱴᱷᱮᱞᱟᱣ, ᱟᱹᱛᱩ, ᱵᱟᱡᱟᱨ, ᱟᱠᱟᱞ, ᱥᱟᱶᱟᱭ, ᱟᱹᱪᱩ, ᱵᱟᱨᱚᱱ, ᱟᱹᱯᱱᱟᱹᱛ, ᱟᱹᱱᱤᱭᱟᱹᱛ, ᱟᱸᱴ, ᱟᱞᱜᱟ, ᱟᱹᱜᱤᱞ, ᱟᱜᱟᱢ, ᱟᱫᱟ, ᱥᱟᱵᱟᱜ, ᱤᱠᱟᱹ, ᱥᱟᱥᱮᱛ, ᱤᱥᱤᱱ, ᱵᱮᱨᱮᱞ, ᱤᱫᱤ, ᱟᱹᱜᱩ, ᱤᱬᱤᱡ, ᱡᱩᱞ, ᱵᱟᱝ ᱤᱬᱤᱡ, ᱩᱠᱩ, ᱥᱚᱫᱚᱨ, ᱩᱥᱟᱹᱨᱟ, ᱵᱤᱞᱚᱢ, ᱩᱥᱩᱞ, ᱯᱷᱮᱰ, ᱩᱫᱽᱜᱟᱹᱨ, ᱨᱟᱵᱟᱝ, ᱩᱢᱩᱞ, ᱥᱤᱛᱩᱝ, ᱩᱨᱤᱡ, ᱰᱷᱤᱞ, ᱩᱭᱦᱟᱹᱨ, ᱦᱤᱲᱤᱧ, ᱮᱛᱚᱦᱚᱵ, ᱢᱩᱪᱟᱹᱫ, ᱥᱟᱢᱟᱝ, ᱯᱟᱪᱷᱮ, ᱮᱛᱚᱢ, ᱠᱚᱧᱮ, ᱮᱛᱟᱝ, ᱫᱟᱹᱨᱭᱟᱹ, ᱮᱠᱞᱟ, ᱥᱟᱸᱜᱮ, ᱮᱥᱮᱞ, ᱦᱮᱸᱫᱮ, ᱮᱨ, ᱤᱨ, ᱮᱲᱮ, ᱥᱟᱹᱨᱤ, ᱛᱚᱜᱚᱡ, ᱵᱤᱱ ᱛᱚᱜᱚᱡ, ᱛᱚᱞ, ᱨᱟᱲᱟ, ᱛᱟᱞᱟ, ᱫᱷᱟᱨᱮ, ᱛᱚᱢ, ᱵᱮᱪᱮᱲ, ᱛᱟᱥᱮ, ᱦᱟᱹᱨ, ᱛᱤᱠᱤᱱ, ᱛᱟᱞᱟ ᱧᱤᱫᱟᱹ, ᱛᱷᱟᱨ, ᱵᱮᱛᱷᱟᱨ, ᱛᱷᱤᱨ, ᱵᱤᱥᱠᱤᱞ, ᱠᱟᱹᱡ, ᱰᱷᱮᱨ, ᱠᱚᱭ, ᱮᱢ, ᱠᱚᱭᱰᱚᱜ, ᱥᱚᱢᱰᱚᱜ, ᱦᱮᱣᱮᱨ, ᱦᱮᱲᱮᱢ, ᱠᱟᱹᱢᱤᱭᱟᱹ, ᱟᱹᱲᱤᱥᱤᱭᱟᱹ, ᱠᱤᱥᱟᱹᱬ, ᱨᱮᱸᱜᱮᱡ, ᱠᱤᱨᱤᱧ ᱟᱹᱠᱷᱨᱤᱧ, ᱠᱩᱠᱞᱤ ᱞᱟᱹᱱᱟᱹᱭ, ᱠᱩᱥᱤ ᱵᱟᱝ ᱠᱩᱥᱤ, ᱠᱩᱲᱟᱹᱣ ᱵᱟᱝ ᱠᱩᱲᱟᱹᱣ, ᱠᱮᱴᱮᱡ ᱞᱟᱹᱵᱤᱫ, ᱠᱷᱟᱴᱚ ᱡᱤᱞᱤᱧ, ᱠᱷᱟᱨᱟ ᱥᱟᱵᱟᱜ, ᱥᱚᱡᱷᱮ ᱠᱟᱹᱲᱵᱩᱝ, ᱥᱟᱹᱜᱩᱱ ᱚᱥᱟᱹᱜᱩᱱ, ᱥᱟᱢᱟᱝ ᱯᱟᱹᱪᱷᱞᱟᱹ, ᱥᱟᱢᱴᱟᱣ ᱛᱟᱨᱟᱞ ᱵᱟᱥᱟᱞ, ᱥᱟᱹᱨᱤ ᱠᱷᱟᱹᱞᱤ, ᱥᱟᱭᱜᱟᱫ ᱪᱤᱠᱟᱹᱬ, ᱥᱤᱛᱩᱝ ᱡᱟᱹᱯᱩᱫ, ᱥᱤᱧ ᱧᱤᱫᱟᱹ, ᱥᱤᱧ ᱡᱷᱤᱡ, ᱥᱩᱨ ᱥᱟᱺᱜᱤᱧ, ᱥᱮᱫᱟᱭ ᱫᱟᱨᱟᱭ, ᱥᱮᱬᱟ ᱦᱩᱰᱤᱧ, ᱥᱮᱱ ᱦᱮᱡ, ᱥᱮᱭᱟᱱ ᱠᱚᱠᱞᱚ ᱟᱨ ᱵᱟᱝ ᱵᱚᱠᱟ, ᱪᱚᱴ ᱯᱷᱮᱰ, ᱪᱚᱨᱚᱠ ᱵᱟᱝ ᱪᱚᱨᱚᱠ, ᱪᱟᱞᱟᱠ ᱞᱮᱞᱦᱟ, ᱪᱟᱭᱞᱚᱢ ᱵᱚᱦᱚᱜ, ᱪᱤᱠᱟᱹᱬ ᱰᱷᱚᱰᱟ ᱰᱷᱤᱯᱟᱹ, ᱪᱮᱛᱟᱱ ᱞᱟᱛᱟᱨ, ᱪᱷᱟᱱ ᱚᱯᱮᱞ, ᱯᱚᱞᱚᱢ ᱫᱟᱨᱟᱭ, ᱯᱷᱟᱹᱰᱩ ᱡᱤᱛᱠᱟᱹᱨ, ᱯᱷᱟᱨᱟᱠ ᱥᱩᱨ, ᱯᱷᱟᱨᱪᱟ ᱚᱸᱡᱽᱨᱟ ᱟᱨ ᱵᱟᱝ ᱵᱚᱰᱮ, ᱯᱩᱸᱰ ᱦᱮᱸᱫᱮ, ᱯᱮᱲᱟ ᱵᱟᱹᱭᱨᱤ, ᱴᱟᱴᱠᱟ ᱱᱮᱰᱟ, ᱴᱟᱹᱦᱨᱤ ᱪᱩᱜᱩᱲ, ᱴᱤᱨᱟᱹ ᱞᱟᱹᱴᱩ, ᱴᱮᱢᱮᱡ ᱫᱟᱨᱦᱟ, ᱴᱷᱮᱞᱟᱣ ᱜᱚᱦᱚᱲ, ᱜᱚᱥᱚ ᱡᱤᱭᱟᱹᱲ, ᱜᱚᱡ ᱡᱤᱣᱤᱫ, ᱜᱚᱨᱚᱡᱽ ᱦᱤᱨᱠᱟᱹ, ᱜᱤᱫᱽᱨᱟᱹ ᱦᱟᱲᱟᱢ, ᱜᱚᱡ ᱡᱟᱱᱟᱢ, ᱡᱚᱛᱚᱱ ᱰᱷᱤᱞᱟᱹᱣ, ᱡᱚᱡᱚᱢ ᱞᱮᱸᱜᱟ, ᱡᱚᱲ ᱵᱤᱡᱚᱲ, ᱡᱷᱟᱹᱞ ᱠᱷᱟᱴᱚ, ᱡᱤᱛᱠᱟᱹᱨ ᱦᱟᱨᱟᱣ, ᱦᱚᱯᱚᱱ ᱢᱟᱨᱟᱝ, ᱦᱳᱭ ᱵᱟᱝ, ᱦᱟᱢᱟᱞ, ᱨᱟᱣᱟᱞ, ᱦᱟᱹᱱ, ᱞᱟᱵᱷ, ᱦᱟᱨᱠᱮᱛ, ᱥᱩᱞᱩᱠ, ᱦᱩᱰᱤᱧ, ᱢᱟᱨᱟᱝ, ᱦᱮᱸᱫᱮ, ᱯᱩᱸᱰ, ᱦᱮᱲᱟ, ᱦᱮᱛᱟ, ᱫᱟᱜ, ᱥᱮᱸᱜᱮᱞ, ᱫᱟᱭᱟ, ᱱᱤᱨᱢᱟᱭᱟ, ᱫᱤᱞ, ᱵᱚᱨᱚ, ᱫᱩᱯᱩᱞᱟᱹᱲ, ᱦᱤᱯᱤᱥᱟᱹ, ᱰᱟᱺᱜᱩᱣᱟᱹ, ᱵᱟᱯᱞᱟ, ᱰᱷᱚᱰᱟ, ᱰᱷᱤᱯᱟᱹ, ᱰᱷᱮᱨ, ᱠᱟᱹᱴᱤᱡ, ᱵᱚᱛᱚᱨ, ᱥᱟᱦᱟᱥ, ᱵᱚᱞᱚ, ᱚᱰᱚᱠ, ᱵᱩᱜᱤ, ᱵᱟᱹᱲᱤᱡ, ᱵᱮᱸᱜᱮᱫ, ᱡᱟᱹᱯᱤᱫ, ᱵᱮᱱᱟᱣ, ᱱᱟᱥᱟᱣ, ᱵᱷᱤᱛᱤᱨ, ᱵᱟᱦᱮᱨ, ᱢᱟᱲᱟᱝ, ᱛᱟᱭᱚᱢ, ᱢᱟᱱᱚᱛ, ᱦᱮᱱᱚᱛ, ᱢᱟᱹᱱᱢᱤ, ᱫᱟᱹᱱᱢᱤ, ᱢᱟᱨᱥᱟᱞ, ᱧᱩᱛᱟᱹᱛ, ᱢᱟᱦᱨᱚᱜᱽ, ᱥᱟᱥᱛᱟ, ᱢᱟᱭᱟ, ᱱᱤᱨᱢᱟᱭᱟ, ᱢᱤᱫᱴᱟᱝ, ᱟᱹᱰᱤᱜᱟᱱ, ᱢᱮᱱᱟᱜ, ᱵᱟᱹᱱᱩᱜ, ᱱᱟᱣᱟ, ᱢᱟᱨᱮ, ᱞᱟᱸᱫᱟ, ᱨᱟᱜ, ᱞᱟᱥᱮᱨ, ᱛᱷᱩᱵᱲᱩ, ᱨᱟᱹᱥᱠᱟᱹ, ᱠᱟᱹᱦᱤᱥ, ᱨᱟᱱ, ᱵᱤᱨ᱾